ᱥᱟᱹᱜᱩᱱ ᱫᱟᱨᱟᱢ᱾ ᱛᱮᱦᱮᱧ ᱫᱚᱵᱚᱱ ᱥᱮᱬᱟᱭᱟ ᱴᱮᱱᱥ, ᱡᱟᱦᱟᱸ ᱫᱚ ᱠᱟᱱᱣᱟ ᱨᱮᱭᱟᱜ ᱱᱟᱝ᱾ ᱱᱚᱣᱟ ᱴᱮᱱᱥ ᱥᱮᱬᱟ ᱞᱟᱹᱜᱤᱫ ᱟᱵᱚ ᱯᱳᱭᱞᱳ ᱨᱮ ᱵᱟᱲᱟᱭ ᱫᱚᱨᱠᱟᱨᱚᱜ ᱠᱟᱱ ᱛᱟᱵᱚᱱᱟ ᱥᱮᱱᱴᱮᱱᱥ ᱥᱮ ᱟᱹᱭᱟᱹᱛ᱾ ᱱᱚᱰᱮ ᱧᱮᱞ ᱛᱟᱵᱚᱱ ᱯᱮ, ᱢᱤᱫᱴᱮᱱ ᱥᱟᱫᱷᱟᱨᱚᱱ ᱥᱮᱱᱴᱮᱱᱥ ᱥᱮ ᱟᱹᱭᱟᱹᱛ ᱪᱮᱫ ᱞᱮᱠᱟ ᱵᱷᱟᱵᱛᱮ ᱜᱚᱴᱷᱚᱱᱚᱜᱼᱟ, ᱪᱮᱫ ᱪᱮᱫ ᱛᱟᱦᱮᱱᱟ ᱚᱱᱟᱨᱮ᱾ ᱚᱱᱟ ᱢᱤᱫᱴᱮᱱ ᱟᱹᱭᱟᱹᱛ ᱥᱮ ᱥᱮᱱᱴᱮᱱᱥ ᱡᱩᱫᱤ ᱵᱚᱱ ᱧᱮᱞᱟ, ᱚᱱᱟᱨᱮ ᱯᱳᱭᱞᱳ ᱨᱮᱜᱮ ᱛᱟᱦᱮᱱᱟ, ᱤᱝᱞᱤᱥ ᱥᱮᱱᱴᱮᱱᱥ ᱦᱤᱥᱟᱹᱵ ᱛᱮ ᱞᱟᱹᱭ ᱦᱩᱭᱩᱜ ᱠᱟᱱᱟ ᱱᱚᱰᱮ, ᱤᱝᱞᱤᱥ ᱥᱮᱱᱴᱮᱱᱥ ᱥᱮ ᱟᱹᱭᱟᱹᱛ ᱨᱮ ᱯᱳᱭᱞᱳ ᱨᱮ ᱥᱟᱵᱡᱮᱠᱴ, ᱛᱟᱨᱯᱚᱨᱮ ᱵᱷᱟᱨᱵ, ᱛᱟᱨᱯᱚᱨᱮ ᱚᱵᱡᱮᱠᱴ᱾ ᱱᱚᱜᱼᱚ ᱱᱚᱝᱠᱟ ᱯᱮᱭᱟ ᱢᱤᱱᱤᱢᱟᱢ ᱢᱤᱫᱴᱮᱱ ᱥᱟᱫᱷᱟᱨᱚᱱ ᱥᱮᱱᱴᱮᱱᱥ ᱨᱮ ᱛᱟᱦᱮᱱᱟ᱾ ᱟᱫᱚ ᱱᱚᱜᱼᱚᱭ ᱴᱮᱱᱥ ᱥᱮ ᱠᱟᱱᱣᱟ ᱡᱩᱫᱤ ᱵᱚᱱ ᱵᱟᱲᱟᱭ ᱞᱟᱹᱜᱤᱫᱚᱜᱼᱟ, ᱛᱟᱦᱚᱞᱮ ᱟᱵᱚ ᱢᱤᱫᱴᱮᱱ ᱥᱮᱱᱴᱮᱱᱥ ᱥᱮ ᱟᱹᱭᱟᱹᱛ ᱨᱮᱱᱟᱜ ᱡᱟᱦᱟᱸ ᱵᱷᱟᱨᱵ, ᱱᱚᱜᱼᱚᱭ ᱥᱟᱵᱡᱮᱠᱴ ᱯᱚᱨᱮ ᱡᱟᱦᱟᱸ ᱵᱟᱹᱭᱥᱟᱹᱜ ᱠᱟᱱᱟ, ᱚᱱᱮ ᱚᱱᱟ ᱵᱷᱟᱨᱵ ᱥᱮ ᱠᱟᱱᱣᱟ ᱧᱮᱞ ᱠᱟᱛᱮ ᱟᱵᱚ ᱴᱮᱱᱥ ᱥᱮ ᱱᱟᱝ ᱵᱩᱡᱷᱟᱹᱣ ᱧᱟᱢᱚᱜᱼᱟ᱾ ᱚᱱᱟ ᱵᱷᱟᱨᱵ ᱥᱮ ᱠᱟᱱᱣᱟ ᱡᱩᱫᱤ ᱵᱚᱱ ᱵᱮᱥ ᱴᱷᱤᱠ ᱵᱚᱱ ᱧᱮᱞᱟ, ᱛᱟᱦᱚᱞᱮ ᱠᱷᱟᱱ ᱜᱮ ᱟᱵᱚ ᱴᱮᱱᱥ ᱥᱮ ᱱᱟᱝ ᱵᱚᱱ ᱵᱩᱡᱷᱟᱹᱣ ᱫᱟᱲᱮᱭᱟᱜᱼᱟ᱾ ᱚᱱᱟ ᱴᱮᱱᱥ ᱥᱮ ᱱᱟᱝ ᱥᱮᱬᱟ ᱞᱟᱦᱟᱨᱮ, ᱚᱱᱟ ᱵᱟᱲᱟᱭ ᱞᱟᱦᱟᱨᱮ ᱟᱵᱚ ᱱᱚᱰᱮ ᱡᱟᱦᱟᱸ ᱵᱚᱱ ᱧᱮᱞ ᱠᱮᱫᱟ, ᱞᱟᱦᱟ ᱵᱷᱟᱨᱵ ᱥᱮ ᱠᱟᱱᱣᱟ ᱧᱮᱞ ᱠᱟᱛᱮ ᱛᱚᱵᱮᱱᱟ ᱵᱩᱡᱩᱜᱚᱜᱼᱟ ᱴᱮᱱᱥ᱾ ᱛᱟᱦᱚᱞᱮ ᱚᱱᱟ ᱵᱷᱟᱨᱵ ᱥᱮ ᱠᱟᱱᱣᱟ ᱪᱮᱫ ᱠᱟᱱᱟ, ᱚᱱᱟᱜᱮ ᱞᱟᱦᱟ ᱵᱚᱱ ᱧᱮᱞ ᱞᱮᱜᱮ᱾ ᱟᱹᱭᱟᱹᱛ ᱨᱮᱭᱟᱜ ᱡᱟᱦᱟᱸ ᱟᱹᱲᱟᱹᱛᱮ ᱠᱟᱹᱢᱤ ᱦᱩᱭᱩᱜ ᱥᱮ ᱜᱷᱚᱴᱟᱣ ᱨᱮᱭᱟᱜ ᱠᱟᱛᱷᱟ ᱯᱷᱚᱴᱮᱞᱚᱜᱼᱟ, ᱚᱱᱟᱜᱮ ᱠᱟᱱᱣᱟ ᱥᱮ ᱵᱷᱟᱨᱵ ᱠᱟᱱᱟ᱾ ᱛᱟᱦᱚᱞᱮ ᱢᱤᱫᱴᱮᱱ ᱥᱮᱱᱴᱮᱱᱥ ᱥᱮ ᱟᱹᱭᱟᱹᱛ ᱨᱮ ᱟᱵᱚ ᱡᱟᱦᱟᱸ ᱟᱹᱲᱟᱹ ᱥᱮ ᱣᱟᱨᱰ ᱛᱮ ᱢᱤᱫᱴᱮᱱ ᱠᱟᱹᱢᱤ ᱦᱩᱭᱩᱜ ᱨᱮᱱᱟᱜ ᱠᱟᱛᱷᱟ ᱚᱞ ᱛᱟᱦᱮᱱᱟ, ᱵᱟᱠᱷᱟᱱ ᱠᱟᱹᱢᱤ ᱜᱷᱚᱴᱟᱜ ᱨᱮᱱᱟᱜ ᱠᱟᱛᱷᱟ, ᱚᱱᱟ ᱣᱟᱨᱰ ᱥᱮ ᱟᱹᱲᱟᱹ ᱛᱟᱞᱟᱛᱮ ᱯᱷᱚᱴᱮᱞ ᱨᱟᱠᱟᱵᱼᱟ, ᱚᱱᱟ ᱜᱮ ᱦᱩᱭᱩᱜ ᱠᱟᱱᱟ ᱵᱷᱟᱨᱵ ᱥᱮ ᱠᱟᱱᱣᱟ᱾ ᱡᱮᱢᱚᱱ ᱱᱚᱰᱮ ᱫᱟᱹᱭᱠᱟᱹ ᱦᱤᱥᱟᱹᱵ ᱛᱮ ᱞᱟᱹᱭ ᱜᱟᱱᱚᱜᱼᱟ, I read a book᱾ ᱚᱸᱰᱮ ᱨᱤᱰ, ᱚᱱᱟ ᱨᱤᱰ ᱣᱟᱨᱰ ᱫᱚ ᱦᱩᱭᱩᱜ ᱠᱟᱱᱟ ᱠᱟᱱᱣᱟ ᱥᱮ ᱵᱷᱟᱨᱵ᱾ ᱪᱮᱫᱟᱜ ᱥᱮ ᱱᱚᱜᱼᱚᱭ ᱨᱤᱰ ᱣᱟᱨᱰ ᱛᱟᱞᱟᱛᱮ ᱵᱩᱡᱷᱟᱹᱣ ᱠᱟᱱᱟ ᱡᱮ ᱟᱭ ᱥᱮ ᱤᱧ ᱯᱚᱛᱚᱵ ᱤᱧ ᱯᱟᱲᱦᱟᱣ ᱮᱫᱟ᱾ ᱨᱤᱰ ᱢᱟᱱᱮ ᱯᱟᱲᱦᱟᱣ, ᱱᱚᱣᱟ ᱢᱟᱱᱮ ᱯᱟᱲᱦᱟᱣ ᱠᱟᱹᱢᱤ ᱦᱩᱭᱩᱜ ᱠᱟᱱᱟ, ᱱᱚᱣᱟ ᱨᱤᱰ ᱣᱟᱨᱰ ᱛᱟᱞᱟᱛᱮ ᱵᱩᱡᱷᱟᱹᱣ ᱠᱟᱱᱟ᱾ ᱚᱱᱠᱟᱜᱮ we play football, play ᱥᱮ ᱠᱷᱮᱞᱳᱰ, ᱠᱷᱮᱞ, ᱚᱱᱟ ᱯᱞᱮ ᱣᱟᱨᱰ ᱛᱮ ᱵᱩᱡᱷᱟᱹᱣ ᱠᱟᱱᱟ ᱡᱮ ᱱᱚᱣᱟ ᱫᱚ ᱠᱟᱱᱣᱟ ᱠᱟᱱᱟ ᱥᱮ ᱠᱟᱹᱢᱤ ᱦᱩᱭᱩᱜ ᱠᱟᱱᱟ᱾ ᱱᱚᱰᱮ ᱡᱮᱢᱚᱱ Sirjon is eating rice, is eating ᱢᱟᱱᱮ ᱡᱚᱢᱮᱫᱟᱭ, ᱱᱚᱰᱮ he is going to school, is going ᱢᱟᱱᱮ ᱪᱟᱞᱟᱜ ᱠᱟᱱᱟᱭ᱾ ᱦᱚᱸᱜᱼᱚ ᱱᱚᱣᱟ ᱢᱤᱫᱴᱮᱱ ᱢᱤᱫᱴᱮᱱ ᱣᱟᱨᱰ ᱥᱮ ᱟᱹᱲᱟᱹ, ᱱᱚᱣᱟ ᱠᱚ ᱛᱟᱞᱟᱛᱮ ᱟᱵᱚ ᱢᱤᱫᱴᱮᱱ ᱟᱹᱭᱟᱹᱛ ᱨᱮᱱᱟᱜ ᱴᱮᱱᱥ ᱵᱚᱱ ᱵᱟᱲᱟᱭ ᱧᱟᱢᱟ᱾ ᱱᱤᱛᱚᱜ ᱫᱚᱵᱚᱱ ᱧᱮᱞ ᱞᱮᱜᱮ ᱱᱚᱣᱟ ᱴᱮᱱᱥ ᱵᱟᱠᱷᱨᱟᱛᱮ ᱵᱮᱥ ᱴᱷᱤᱠ ᱵᱚᱱ ᱵᱟᱲᱟᱭ ᱞᱮᱜᱮ᱾ ᱴᱮᱱᱥ ᱫᱚ ᱪᱮᱫ ᱠᱟᱱᱟ? ᱴᱮᱱᱥ ᱥᱮ ᱱᱟᱝ ᱢᱟᱱᱮ ᱫᱚ ᱦᱩᱭᱩᱜ ᱠᱟᱱᱟ ᱚᱠᱛᱚ᱾ ᱠᱟᱱᱣᱟ ᱦᱩᱭᱩᱜ ᱨᱮᱱᱟᱜ ᱚᱠᱛᱚ ᱜᱮ ᱦᱩᱭᱩᱜ ᱠᱟᱱᱟ ᱴᱮᱱᱥ ᱥᱮ ᱱᱟᱝ᱾ ᱴᱮᱱᱥ ᱥᱮ ᱱᱟᱝ ᱪᱮᱫ ᱵᱚᱱ ᱞᱟᱹᱭᱫᱟ, ᱚᱱᱟ ᱵᱚᱱ ᱧᱮᱞ ᱞᱮᱜᱮ᱾ ᱱᱚᱰᱮ ᱚᱞ ᱨᱮᱱᱟᱜ ᱧᱮᱞ ᱛᱟᱵᱚᱱ ᱯᱮ, ᱚᱠᱟ ᱟᱹᱲᱟᱹᱛᱮ ᱠᱟᱹᱢᱤ ᱦᱩᱭᱩᱜ ᱥᱮ ᱠᱚᱨᱟᱣ ᱵᱟᱝᱠᱷᱟᱱ ᱠᱟᱹᱢᱤ ᱜᱷᱚᱴᱟᱣ ᱨᱮᱭᱟᱜ ᱚᱠᱛᱚ ᱵᱩᱡᱷᱟᱹᱜᱼᱟ, ᱚᱱᱟᱜᱮ ᱱᱟᱝ ᱥᱮ ᱴᱮᱱᱥ᱾ ᱛᱟᱦᱚᱞᱮ ᱢᱤᱫᱴᱮᱱ ᱟᱹᱭᱟᱹᱛ ᱨᱮᱱᱟᱜ ᱡᱟᱦᱟᱸ ᱟᱹᱲᱟᱹᱛᱮ ᱠᱟᱹᱢᱤ ᱦᱩᱭᱩᱜ ᱨᱮᱭᱟᱜ ᱥᱮ ᱜᱷᱚᱴᱟᱣ ᱨᱮᱭᱟᱜ ᱠᱟᱛᱷᱟ ᱵᱩᱡᱷᱟᱹᱜᱼᱟ, ᱚᱱᱮ ᱚᱱᱟ ᱟᱹᱲᱟᱹ ᱛᱮᱜᱮ ᱟᱵᱚ ᱴᱮᱱᱥ ᱥᱮ ᱱᱟᱝ ᱵᱚᱱ ᱵᱩᱡᱷᱟᱹᱣ ᱫᱟᱲᱮᱭᱟᱜᱼᱟ᱾ ᱱᱤᱛᱚᱜ ᱫᱚᱵᱚᱱ ᱧᱮᱞ ᱞᱮᱜᱮ ᱴᱮᱱᱥ ᱥᱮ ᱱᱟᱝ ᱨᱮᱱᱟᱜ ᱦᱟᱹᱴᱤᱧ᱾ ᱴᱮᱱᱥ ᱥᱮ ᱱᱟᱝ ᱤᱝᱞᱤᱥ ᱟᱨ ᱥᱟᱱᱛᱟᱲᱤ ᱵᱟᱱᱟᱨ ᱛᱮᱜᱮ ᱴᱮᱱᱥ ᱥᱮ ᱱᱟᱝ ᱫᱚ ᱯᱮ ᱦᱟᱹᱴᱤᱧ ᱛᱮᱠᱚ ᱦᱟᱹᱴᱤᱧ ᱠᱮᱫᱟ᱾ ᱯᱳᱭᱞᱳ ᱨᱮᱱᱟᱜ ᱫᱚ ᱦᱩᱭᱩᱜ ᱠᱟᱱᱟ ᱯᱨᱮᱡᱮᱱᱴ ᱴᱮᱱᱥ, ᱡᱟᱦᱟᱸ ᱫᱚ ᱥᱟᱱᱛᱟᱲᱤ ᱛᱮᱫᱚ ᱵᱚᱱ ᱞᱟᱹᱭᱫᱟ ᱱᱤᱛᱟᱝ ᱱᱟᱝ᱾ ᱫᱚᱥᱟᱨᱟᱜ ᱫᱚ ᱦᱩᱭᱩᱜ ᱠᱟᱱᱟ ᱯᱟᱥᱴ ᱴᱮᱱᱥ, ᱚᱱᱟ ᱫᱚ ᱥᱟᱱᱛᱟᱲᱤ ᱛᱮᱵᱚᱱ ᱞᱟᱹᱭᱫᱟ ᱮᱱᱟᱝ ᱱᱟᱝ᱾ ᱟᱨ ᱢᱩᱪᱟᱹᱫ ᱨᱮᱫᱚ ᱦᱩᱭᱩᱜ ᱠᱟᱱᱟ ᱯᱷᱤᱭᱩᱪᱟᱨ ᱴᱮᱱᱥ, ᱡᱟᱦᱟᱸ ᱫᱚ ᱦᱩᱭᱩᱜ ᱠᱟᱱᱟ ᱫᱟᱨᱟᱭ ᱱᱟᱝ᱾ ᱦᱚᱸᱜᱼᱚ ᱱᱚᱝᱠᱟ ᱴᱮᱱᱥ ᱥᱮ ᱟᱵᱚ ᱱᱟᱝ ᱫᱚ ᱯᱮ ᱦᱟᱹᱴᱤᱧ ᱛᱮᱵᱚᱱ ᱦᱟᱹᱴᱤᱧ ᱮᱫᱟ᱾ ᱮᱨᱯᱚᱨ ᱛᱮᱦᱮᱧ ᱫᱚ ᱯᱨᱮᱡᱮᱱᱴ ᱴᱮᱱᱥ ᱵᱟᱠᱷᱨᱟᱛᱮ ᱯᱳᱭᱞᱳ ᱵᱚᱱ ᱮᱦᱚᱵ ᱞᱮᱜᱮ ᱵᱟᱲᱟᱭ᱾ ᱯᱨᱮᱡᱮᱱᱴ ᱴᱮᱱᱥ ᱡᱟᱦᱟᱸ ᱫᱚ ᱯᱳᱭᱞᱳ ᱦᱟᱹᱴᱤᱧ ᱠᱟᱱᱟ, ᱯᱨᱮᱡᱮᱱᱴ ᱴᱮᱱᱥ ᱥᱮ ᱱᱤᱛᱚᱝ ᱱᱟᱝ, ᱱᱚᱣᱟ ᱫᱚ ᱪᱮᱫ ᱵᱚᱱ ᱞᱟᱹᱭᱫᱟ? ᱡᱟᱦᱟᱸ ᱠᱟᱱᱣᱟ ᱛᱮ ᱠᱟᱹᱢᱤ ᱛᱮᱫ ᱱᱤᱛ ᱦᱚᱸ ᱥᱩᱥᱟᱹᱨᱚᱜ ᱠᱟᱱᱟ ᱥᱮ ᱦᱩᱭᱩᱜ ᱠᱟᱱᱟ, ᱡᱟᱦᱟᱱ ᱦᱮᱣᱟ ᱠᱟᱹᱢᱤ, ᱫᱤᱱᱟᱹᱢ ᱠᱟᱹᱢᱤ ᱵᱟᱝᱠᱷᱟᱱ ᱥᱟᱹᱨᱤ ᱜᱷᱚᱴᱚᱱ ᱜᱷᱚᱴᱟᱜ ᱨᱮᱭᱟᱜ ᱚᱠᱛᱚᱭ ᱯᱷᱚᱴᱮᱞᱟ, ᱚᱱᱮ ᱚᱱᱟᱜᱮ ᱦᱩᱭᱩᱜ ᱠᱟᱱᱟ ᱯᱨᱮᱡᱮᱱᱴ ᱴᱮᱱᱥ ᱥᱮ ᱱᱤᱛᱟᱝ ᱱᱟᱝ᱾ ᱛᱟᱦᱞᱮ ᱢᱤᱫᱴᱮᱱ ᱟᱹᱭᱟᱹᱛ ᱨᱮᱱᱟᱜ ᱢᱤᱫᱴᱮᱱ ᱠᱟᱱᱣᱟ ᱥᱮ ᱵᱷᱟᱨᱵ ᱧᱮᱞ ᱠᱟᱛᱮ ᱟᱵᱚ ᱡᱩᱫᱤ ᱵᱚᱱ ᱵᱩᱡᱟ ᱡᱮ ᱚᱱᱟᱛᱮ ᱱᱤᱛᱚᱜ ᱡᱟᱦᱟᱱᱟᱜ ᱠᱟᱹᱢᱤ ᱦᱩᱭᱩᱜ ᱠᱟᱱᱟ, ᱚᱱᱟ ᱵᱩᱡᱷᱟᱹᱜ ᱠᱟᱱᱟ, ᱥᱮ ᱡᱟᱦᱟᱱᱟᱜ ᱦᱮᱣᱟ ᱨᱮᱱᱟᱜ ᱠᱟᱛᱷᱟᱭ ᱞᱟᱹᱭᱫᱟ, ᱚᱱᱟ ᱵᱩᱡᱷᱟᱹᱜ ᱠᱟᱱᱟ, ᱥᱮ ᱫᱤᱱᱟᱹᱢ ᱜᱮ ᱱᱚᱝᱠᱟᱱᱟᱜ ᱠᱟᱹᱢᱤ ᱦᱩᱭᱩᱜᱼᱟ, ᱚᱱᱠᱟᱱᱟᱜ ᱜᱷᱚᱴᱚᱱ ᱠᱚᱭ ᱞᱟᱹᱭᱫᱟ, ᱛᱟᱦᱞᱮ ᱚᱱᱮ ᱚᱱᱟ ᱵᱷᱟᱨᱵ ᱥᱮ ᱠᱟᱱᱣᱟ ᱧᱮᱞ ᱠᱟᱛᱮ ᱵᱚᱱ ᱵᱩᱡᱽ ᱫᱟᱲᱮᱭᱟᱜᱼᱟ ᱱᱚᱣᱟ ᱫᱚ ᱯᱨᱮᱡᱮᱱᱴ ᱴᱮᱱᱥ ᱥᱮ ᱱᱤᱛᱚᱝ ᱱᱟᱝ ᱠᱟᱱᱟ᱾ ᱟᱫᱚ ᱱᱚᱣᱟ ᱯᱨᱮᱡᱮᱱᱴ ᱴᱮᱱᱥ ᱥᱮ ᱡᱟᱦᱟᱸ ᱯᱮᱭᱟ ᱴᱮᱱᱥ ᱵᱷᱟᱜᱽ ᱵᱚᱱ ᱧᱮᱞ ᱠᱮᱫᱟ, ᱯᱨᱮᱡᱮᱱᱴ, ᱯᱟᱥᱴ, ᱯᱷᱤᱭᱩᱪᱟᱨ, ᱱᱚᱣᱟ ᱯᱮᱭᱟ ᱴᱮᱱᱥ ᱜᱮ ᱟᱨᱚ ᱯᱩᱱᱭᱟ ᱠᱟᱛᱮ ᱦᱟᱹᱴᱤᱧ ᱠᱟᱱᱟ᱾ ᱱᱤᱛᱚᱜ ᱫᱚᱵᱚᱱ ᱧᱮᱞᱟ ᱱᱚᱣᱟ ᱯᱨᱮᱡᱮᱱᱴ ᱴᱮᱱᱥ ᱨᱮᱱᱟᱜ ᱦᱟᱹᱴᱤᱧ᱾ ᱱᱚᱣᱟ ᱯᱨᱮᱡᱮᱱᱴ ᱴᱮᱱᱥ ᱫᱚ ᱯᱳᱭᱞᱳ ᱨᱮᱜᱮᱧ ᱞᱟᱹᱭ ᱠᱮᱫᱟ ᱯᱩᱱᱭᱟ ᱠᱟᱛᱮ ᱦᱟᱹᱴᱤᱧ ᱠᱟᱱᱟ᱾ ᱛᱟᱦᱞᱮ ᱱᱚᱣᱟ ᱯᱩᱱᱭᱟ ᱦᱟᱹᱴᱤᱧ ᱫᱚ ᱪᱮᱫ ᱪᱮᱫ? ᱤᱝᱨᱮᱡᱤ ᱛᱮᱫᱚ ᱵᱚᱱ ᱞᱟᱹᱭᱫᱟ ᱯᱨᱮᱡᱮᱱᱴ ᱤᱱᱰᱤᱯᱷᱤᱱᱟᱭᱤᱴ ᱴᱮᱱᱥ, ᱯᱳᱭᱞᱳ ᱦᱟᱹᱴᱤᱧ ᱫᱚ᱾ ᱱᱚᱣᱟ ᱫᱚ ᱥᱟᱱᱛᱟᱲᱤ ᱛᱮᱫᱚ ᱵᱚᱱ ᱞᱟᱹᱭᱟ ᱫᱤᱱᱟᱹᱢ ᱱᱤᱛᱚᱝ ᱱᱟᱝ᱾ ᱫᱚᱥᱟᱨ ᱫᱚ ᱦᱩᱭᱩᱜ ᱠᱟᱱᱟ ᱯᱨᱮᱡᱮᱱᱴ ᱠᱚᱱᱴᱤᱱᱤᱭᱩᱣᱟᱥ ᱴᱮᱱᱥ, ᱱᱚᱣᱟ ᱫᱚ ᱥᱟᱱᱛᱟᱲᱤ ᱛᱮᱫᱚ ᱪᱚᱞᱚᱛ ᱱᱤᱛᱚᱝ ᱱᱟᱝ᱾ ᱟᱨ ᱛᱮᱥᱟᱨ ᱫᱚ ᱯᱨᱮᱡᱮᱱᱴ ᱯᱟᱨᱯᱷᱮᱠᱴ ᱴᱮᱱᱥ, ᱡᱟᱦᱟᱸ ᱫᱚ ᱥᱟᱹᱛᱟᱱ ᱱᱤᱛᱟᱝ ᱱᱟᱝ᱾ ᱟᱨ ᱢᱩᱪᱟᱹᱫ ᱨᱮᱫᱚ ᱯᱨᱮᱡᱮᱱᱴ ᱯᱟᱨᱯᱷᱮᱠᱴ ᱠᱚᱱᱴᱤᱱᱤᱭᱩᱣᱟᱥ ᱴᱮᱱᱥ, ᱡᱟᱦᱟᱸ ᱫᱚ ᱞᱮᱛᱟᱲ ᱱᱤᱛᱟᱝ ᱱᱟᱝ᱾ ᱦᱚᱸ ᱱᱚᱣᱟ ᱯᱩᱱ ᱦᱟᱹᱴᱤᱧ ᱛᱮ ᱦᱟᱹᱴᱤᱧ ᱠᱟᱱᱟ᱾ ᱟᱫᱚ ᱛᱮᱦᱮᱧ ᱫᱚ ᱡᱷᱚᱛᱚ ᱦᱟᱹᱴᱤᱧ ᱫᱚ ᱦᱚᱭᱛᱳ ᱱᱚᱣᱟ ᱠᱷᱟᱴᱚ ᱥᱚᱢᱚᱭ ᱨᱮ ᱞᱟᱹᱭ ᱯᱩᱥᱴᱟᱹᱣ ᱵᱟᱝ ᱜᱟᱱᱚᱜᱼᱟ᱾ ᱛᱮᱦᱮᱧ ᱫᱚ ᱚᱱᱟ ᱠᱷᱟᱹᱛᱤᱨ ᱛᱮ ᱯᱳᱭᱞᱳ ᱡᱟᱦᱟᱸ ᱦᱟᱹᱴᱤᱧ ᱠᱟᱱᱟ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ, ᱚᱱᱮ ᱚᱱᱟ ᱯᱨᱮᱡᱮᱱᱴ ᱤᱱᱰᱤᱯᱷᱤᱱᱟᱭᱤᱴ ᱴᱮᱱᱥ ᱥᱚᱢᱵᱚᱱᱫᱷᱮ ᱜᱮ ᱠᱟᱹᱴᱤᱡ ᱟᱨᱚ ᱰᱤᱴᱮᱞᱥ ᱛᱮᱵᱚᱱ ᱧᱮᱞ ᱞᱮᱜᱮ᱾ ᱱᱚᱰᱮ ᱧᱮᱞ ᱛᱟᱵᱚᱱ ᱯᱮ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ, ᱱᱚᱣᱟ ᱫᱚ ᱪᱮᱫ ᱠᱚ ᱞᱟᱹᱭᱫᱟ? ᱧᱮᱞ ᱛᱟᱵᱚᱱ ᱯᱮ, ᱡᱟᱦᱟᱸ ᱠᱟᱱᱣᱟ ᱛᱮ ᱱᱤᱛ ᱚᱠᱛᱚ ᱨᱮᱭᱟᱜ ᱠᱟᱹᱢᱤ ᱦᱮᱣᱟ ᱵᱟᱝᱠᱷᱟᱱ ᱥᱟᱹᱨᱤ ᱜᱷᱚᱴᱚᱱ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ᱾ ᱢᱟᱱᱮ ᱡᱟᱦᱟᱸ ᱠᱟᱱᱣᱟ ᱛᱮ ᱱᱤᱛ, ᱢᱟᱱᱮ ᱯᱨᱮᱡᱮᱱᱴ ᱴᱟᱭᱤᱢ ᱨᱮ ᱡᱟᱦᱟᱸ ᱠᱟᱹᱢᱤ ᱦᱩᱭᱩᱜ ᱠᱟᱱᱟ ᱚᱱᱟ ᱵᱩᱡᱷᱟᱹᱜᱼᱟ, ᱚᱛᱷᱚᱵᱟ ᱦᱮᱣᱟ ᱨᱮᱱᱟᱜ ᱠᱟᱛᱷᱟ ᱵᱩᱡᱷᱟᱹᱜᱼᱟ, ᱚᱛᱷᱚᱵᱟ ᱥᱟᱹᱨᱤ ᱥᱮ ᱥᱚᱛᱛᱚ, ᱪᱤᱨᱚ ᱥᱚᱛᱛᱚ ᱜᱷᱚᱴᱚᱱᱟ ᱥᱮ ᱠᱟᱛᱷᱟ ᱵᱩᱡᱷᱟᱹᱜᱼᱟ, ᱚᱱᱮ ᱚᱱᱟ ᱜᱮ ᱦᱩᱭᱩᱜ ᱠᱟᱱᱟ ᱯᱨᱮᱡᱮᱱᱴ ᱤᱱᱰᱤᱯᱷᱤᱱᱟᱭᱤᱴ ᱴᱮᱱᱥ ᱵᱟ ᱫᱤᱱᱟᱹᱢ ᱱᱤᱛᱚᱝ ᱱᱟᱝ᱾ ᱢᱟᱱᱮ ᱱᱚᱣᱟ ᱛᱮᱵᱚᱱ ᱚᱞ ᱫᱟᱲᱮᱭᱟᱜᱼᱟ᱾ ᱟᱫᱚ ᱡᱩᱫᱤ ᱯᱨᱮᱡᱮᱱᱴ ᱤᱱᱰᱤᱯᱷᱤᱱᱟᱭᱤᱴ ᱴᱮᱱᱥ ᱛᱮ ᱢᱤᱫᱴᱮᱱ ᱟᱹᱭᱟᱹᱛ ᱥᱮ ᱥᱮᱱᱴᱮᱱᱥ ᱵᱚᱱ ᱜᱟᱵᱟᱱᱟ, ᱛᱟᱦᱚᱞᱮ ᱪᱮᱫ ᱞᱮᱠᱟ ᱵᱷᱟᱵᱛᱮ ᱜᱟᱵᱟᱱᱚᱜᱼᱟ? ᱱᱚᱰᱮ ᱵᱚᱱ ᱧᱮᱞ ᱞᱮᱜᱮ ᱜᱟᱵᱟᱱ᱾ ᱯᱳᱭᱞᱳ ᱨᱮᱫᱚ ᱚᱵᱚᱥᱥᱳᱭ ᱥᱟᱵᱡᱮᱠᱴ ᱛᱟᱦᱮᱱᱟ, ᱛᱟᱨᱯᱚᱨᱮ ᱵᱷᱟᱨᱵ ᱛᱟᱦᱮᱱᱟ, ᱠᱤᱱᱛᱩ ᱵᱷᱟᱨᱵ ᱨᱮᱱᱟᱜ ᱪᱮᱫ ᱚᱞ ᱦᱩᱭᱩᱜᱼᱟ? ᱵᱷᱟᱨᱵ ᱨᱮᱱᱟᱜ ᱯᱨᱮᱡᱮᱱᱴ ᱯᱷᱚᱨᱢ᱾ ᱯᱨᱮᱡᱮᱱᱴ ᱯᱷᱚᱨᱢ ᱫᱚ ᱚᱠᱟ ᱠᱚ ᱞᱟᱹᱭ ᱮᱫᱟ? ᱚᱸᱰᱮ ᱱᱚᱣᱟ ᱫᱷᱟᱨᱮ ᱠᱟᱹᱴᱤᱡ ᱧᱮᱞ ᱛᱟᱵᱚᱱ ᱯᱮ, ᱱᱚᱰᱮᱧ ᱚᱞ ᱠᱟᱫᱟ ᱢᱤᱫᱴᱮᱱ ᱡᱟᱦᱟᱸ ᱢᱮᱱ ᱵᱷᱟᱨᱵ ᱠᱚ ᱞᱟᱹᱭᱟ, ᱚᱱᱟ ᱨᱮᱱᱟᱜ ᱯᱮᱭᱟ ᱠᱟᱛᱮ ᱯᱷᱚᱨᱢ ᱛᱟᱦᱮᱱᱟ ᱥᱮ ᱦᱟᱹᱴᱤᱧ ᱛᱟᱦᱮᱱᱟ᱾ ᱡᱟᱦᱟᱸ ᱫᱚ ᱯᱳᱭᱞᱳ ᱨᱮᱜᱮ ᱛᱟᱦᱮᱱᱟ ᱞᱮᱸᱜᱟ ᱫᱷᱟᱨᱮ ᱯᱨᱮᱡᱮᱱᱴ ᱯᱷᱚᱨᱢ, ᱛᱟᱞᱟ ᱨᱮᱫᱚ ᱛᱟᱦᱮᱱᱟ ᱯᱟᱥᱴ ᱯᱷᱚᱨᱢ ᱟᱨ ᱢᱩᱪᱟᱹᱫ ᱨᱮᱫᱚ ᱛᱟᱦᱮᱱᱟ ᱯᱟᱥᱴ ᱯᱟᱨᱴᱤᱥᱤᱯᱮᱞ ᱯᱷᱚᱨᱢ᱾ ᱱᱚᱣᱟ ᱠᱚᱫᱚ ᱱᱚᱝᱠᱟᱱ ᱵᱷᱟᱜᱽ ᱫᱚ ᱜᱨᱟᱢᱟᱨ ᱵᱳᱭ ᱠᱚᱨᱮ ᱯᱮ ᱧᱮᱞ ᱫᱟᱲᱮᱭᱟᱜᱼᱟ, 7, 8, 9, ᱱᱚᱣᱟ ᱜᱨᱟᱢᱟᱨ ᱵᱳᱭ ᱠᱚᱨᱮ ᱱᱚᱝᱠᱟ ᱵᱷᱟᱨᱵ ᱨᱮᱱᱟᱜ ᱯᱨᱮᱡᱮᱱᱴ, ᱯᱟᱥᱴ ᱯᱟᱨᱴᱤᱥᱤᱯᱮᱞ, ᱯᱟᱥᱴ ᱯᱟᱨᱴᱤᱥᱤᱯᱮᱞ ᱱᱚᱣᱟ ᱵᱷᱟᱜᱽ ᱠᱚ ᱠᱚᱨᱟᱣ ᱦᱮᱱᱟᱜᱼᱟ, ᱚᱸᱰᱮ ᱠᱷᱚᱱᱟᱜ ᱧᱮᱞ ᱠᱟᱛᱮ ᱯᱮ ᱫᱤᱥᱟᱹ ᱫᱚᱦᱚ ᱫᱟᱲᱮᱭᱟᱜᱼᱟ᱾ ᱱᱚᱰᱮ ᱡᱮᱢᱚᱱ ᱠᱤᱪᱷᱩᱧ ᱩᱫᱩᱜ ᱟᱠᱟᱫᱟ ᱫᱟᱹᱭᱠᱟᱹ ᱞᱮᱠᱟᱛᱮ, ᱡᱮᱢᱚᱱ ᱯᱳᱭᱞᱳ ᱨᱮ ᱯᱨᱮᱡᱮᱱᱴ ᱯᱷᱚᱨᱢ ᱦᱩᱭᱩᱜ ᱠᱟᱱᱟ ᱰᱩ, ᱯᱟᱥᱴ ᱫᱚ did, past participle ᱫᱚ ᱰᱟᱱ, ᱛᱟᱨᱯᱚᱨᱮ write, wrote, written, play, played, played, go, went, gone, sing, sang, sung, ᱦᱚᱸᱜᱼᱚ ᱱᱚᱝᱠᱟ ᱯᱮᱭᱟ ᱠᱟᱛᱮ ᱯᱷᱚᱨᱢ ᱟᱵᱚ ᱯᱳᱭᱞᱳ ᱨᱮᱵᱚᱱ ᱥᱮᱬᱟᱭᱟ᱾ ᱟᱫᱚ ᱱᱚᱰᱮ ᱡᱟᱦᱟᱸ ᱯᱷᱚᱨᱢ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱯᱨᱮᱡᱮᱱᱴ ᱯᱷᱚᱨᱢ᱾ ᱯᱨᱮᱡᱮᱱᱴ ᱯᱷᱚᱨᱢ ᱢᱟᱱᱮ ᱯᱳᱭᱞᱳ ᱨᱮᱱᱟᱜ ᱡᱟᱦᱟᱸ ᱯᱷᱚᱨᱢ ᱦᱮᱱᱟᱜᱼᱟ, ᱚᱱᱮ ᱚᱱᱟ ᱠᱚᱜᱮ ᱥᱟᱫᱷᱟᱨᱚᱱᱚᱛᱚ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ ᱨᱮᱫᱚ ᱞᱟᱜᱟᱫᱚᱜᱼᱟ᱾ ᱟᱨ ᱢᱩᱪᱟᱹᱫ ᱨᱮᱫᱚ ᱛᱟᱦᱮᱱᱟ ᱚᱵᱡᱮᱠᱴ᱾ ᱠᱤᱪᱷᱩ ᱠᱤᱪᱷᱩ ᱠᱷᱮᱛᱨᱮ ᱫᱚ ᱥᱟᱵᱡᱮᱠᱴ ᱵᱷᱟᱨᱵ ᱱᱚᱣᱟ ᱛᱮᱜᱮ ᱥᱮᱱᱴᱮᱱᱥ ᱦᱩᱭ ᱫᱟᱲᱮᱭᱟᱜᱼᱟ, ᱟᱨ ᱠᱤᱪᱷᱩ ᱠᱤᱪᱷᱩ ᱠᱷᱮᱛᱨᱮ ᱫᱚ ᱥᱮᱱᱴᱮᱱᱥ ᱥᱮ ᱟᱹᱭᱟᱹᱛ ᱠᱚᱨᱮ ᱫᱚ ᱚᱵᱡᱮᱠᱴ ᱦᱚᱸ ᱛᱟᱦᱮᱱᱟ᱾ ᱱᱚᱣᱟ ᱨᱮᱱᱟᱜ ᱫᱟᱹᱭᱠᱟᱹ ᱡᱩᱫᱤ ᱵᱚᱱ ᱧᱮᱞᱟ, ᱱᱚᱰᱮ ᱡᱮᱢᱚᱱ ᱚᱞ ᱟᱠᱟᱱᱟ, "I write a letter." ᱱᱚᱰᱮ ᱨᱟᱭᱤᱴ, ᱱᱚᱜᱼᱚᱭ ᱨᱟᱭᱤᱴ, ᱱᱚᱰᱮ ᱯᱨᱮᱡᱮᱱᱴ ᱯᱷᱚᱨᱢ ᱠᱟᱱᱟ ᱨᱟᱭᱤᱴ, ᱚᱱᱟ ᱠᱷᱟᱹᱛᱤᱨ ᱛᱮ ᱱᱚᱰᱮ ᱫᱚ ᱱᱚᱣᱟ ᱨᱟᱭᱤᱴ ᱵᱷᱟᱨᱵ ᱧᱮᱞ ᱞᱮᱠᱷᱟᱱ ᱜᱮ ᱵᱩᱡᱩᱜᱚᱜᱼᱟ ᱱᱚᱣᱟ ᱫᱚ ᱯᱨᱮᱡᱮᱱᱴ ᱤᱱᱰᱤᱯᱷᱤᱱᱟᱭᱤᱴ ᱴᱮᱱᱥ ᱨᱮ ᱦᱮᱱᱟᱜᱼᱟ᱾ ᱱᱚᱰᱮ ᱡᱮᱢᱚᱱ "We sing a song", sing, sing ᱫᱚ ᱱᱚᱰᱮ ᱵᱚᱱ ᱧᱮᱞ ᱞᱮᱠᱷᱟᱱ ᱥᱤᱝ, ᱥᱤᱝ ᱫᱚ ᱦᱩᱭᱩᱜ ᱠᱟᱱᱟ ᱯᱨᱮᱡᱮᱱᱴ ᱯᱷᱚᱨᱢ, ᱛᱟᱦᱚᱞᱮ ᱱᱚᱣᱟ ᱦᱚᱸ ᱯᱨᱮᱡᱮᱱᱴ ᱤᱱᱰᱤᱯᱷᱤᱱᱟᱭᱤᱴ ᱴᱮᱱᱥ ᱨᱮᱜᱮ ᱦᱮᱱᱟᱜᱼᱟ᱾ ᱦᱚᱸᱜᱼᱚ ᱱᱚᱝᱠᱟ ᱠᱟᱛᱮ ᱯᱨᱮᱡᱮᱱᱴ ᱤᱱᱰᱤᱯᱷᱤᱱᱟᱭᱤᱴ ᱥᱮ ᱫᱤᱱᱟᱹᱢ ᱱᱤᱛᱚᱝ ᱱᱟᱝ ᱨᱮᱱᱟᱜ ᱟᱹᱭᱟᱹᱛ ᱥᱮ ᱥᱮᱱᱴᱮᱱᱥ ᱠᱚ ᱜᱟᱵᱟᱱ ᱜᱟᱱᱚᱜᱼᱟ᱾ ᱚᱸᱰᱮ ᱟᱨ ᱢᱤᱫ ᱫᱷᱚᱨᱚᱱᱟᱜ ᱥᱮᱱᱴᱮᱱᱥ ᱠᱤᱪᱷᱩ ᱠᱤᱪᱷᱩ ᱠᱷᱮᱛᱨᱮ ᱵᱚᱱ ᱧᱮᱞᱟ, ᱡᱟᱦᱟᱸ ᱨᱮᱫᱚ ᱦᱚᱸᱜᱼᱚ ᱱᱟ ᱥᱟᱵᱡᱮᱠᱴ, ᱥᱟᱵᱡᱮᱠᱴ ᱫᱚ ᱛᱷᱟᱨᱰ ᱯᱟᱨᱥᱚᱱ ᱥᱤᱝᱜᱩᱞᱟᱨ ᱱᱟᱢᱵᱟᱨ, ᱥᱮ ᱥᱟᱱᱛᱟᱲᱤ ᱛᱮᱫᱚ ᱡᱟᱦᱟᱸ ᱵᱚᱱ ᱞᱟᱹᱭᱟ ᱥᱟᱺᱜᱤᱧ ᱜᱚᱨᱚᱱ, ᱢᱟᱱᱮ ᱤᱧ, ᱟᱢ, ᱟᱵᱚ ᱵᱟᱫ ᱠᱟᱛᱮᱫ ᱮᱴᱟᱜ ᱠᱚ, ᱩᱱᱠᱩ ᱨᱮᱱ ᱢᱤᱫ ᱜᱚᱴᱟᱝ ᱦᱩᱭ ᱞᱮᱱᱠᱷᱟᱱ, ᱢᱟᱱᱮ ᱢᱤᱫ ᱦᱚᱲ ᱥᱮ ᱢᱤᱫᱴᱮᱱ ᱵᱩᱡᱷᱟᱹᱣ ᱞᱮᱱᱠᱷᱟᱱ, ᱛᱚᱵᱮ ᱵᱷᱟᱨᱵ ᱥᱟᱶᱛᱮ ᱮᱥ ᱵᱟ ᱤᱮᱥ ᱞᱟᱜᱟᱛᱚᱜᱼᱟ᱾ ᱛᱟᱦᱞᱮ ᱩᱱ ᱥᱚᱢᱚᱭ ᱫᱚ ᱪᱮᱫ ᱞᱮᱠᱟ ᱯᱷᱚᱨᱢᱮᱥᱚᱱ ᱦᱩᱭᱩᱜᱼᱟ? ᱯᱳᱭᱞᱳ ᱨᱮᱫᱚ ᱥᱟᱵᱡᱮᱠᱴ ᱦᱩᱭᱩᱜᱼᱟ, ᱛᱟᱨᱯᱚᱨᱮ ᱵᱷᱟᱨᱵ ᱨᱮᱱᱟᱜ ᱡᱟᱦᱟᱸ ᱯᱨᱮᱡᱮᱱᱴ ᱯᱷᱚᱨᱢ ᱛᱟᱦᱮᱱ ᱠᱟᱱᱟ, ᱚᱱᱟ ᱥᱟᱶᱛᱮ ᱮᱥ ᱚᱛᱷᱚᱵᱟ ᱤᱮᱥ ᱵᱟᱹᱭᱥᱟᱹᱜᱼᱟ, ᱟᱨ ᱢᱩᱪᱟᱹᱫ ᱨᱮ ᱚᱵᱡᱮᱠᱴ ᱛᱟᱦᱮᱱᱟ᱾ ᱡᱮᱢᱚᱱ ᱱᱚᱰᱮᱧ ᱚᱞ ᱠᱟᱫᱟ, ᱧᱮᱞ ᱛᱟᱵᱚᱱ ᱯᱮ, ᱦᱤ, ᱦᱤ ᱫᱚ ᱤᱧ, ᱟᱢ ᱥᱮ ᱟᱵᱚ ᱫᱚ ᱵᱟᱝ ᱠᱟᱱᱟ, ᱮᱴᱟᱜ ᱠᱟᱱᱟᱭ ᱥᱮ ᱥᱟᱺᱜᱤᱧ ᱠᱚᱨᱚᱱ ᱠᱟᱱᱟᱭ, ᱛᱷᱟᱨᱰ ᱯᱟᱨᱥᱚᱱ ᱥᱤᱝᱜᱩᱞᱟᱨ ᱱᱟᱢᱵᱟᱨ, ᱢᱤᱫ ᱦᱚᱲ ᱠᱟᱱᱟᱭ᱾ ᱚᱱᱟ ᱠᱷᱟᱹᱛᱤᱨ ᱛᱮ ᱨᱟᱭᱤᱴ ᱥᱟᱶᱛᱮ ᱮᱥ ᱡᱳᱜᱽ ᱠᱟᱱᱟ᱾ ᱱᱚᱰᱮ ᱤᱧ ᱠᱷᱟᱹᱛᱤᱨ ᱛᱮᱫᱚ ᱱᱚᱰᱮ ᱨᱟᱭᱤᱴ ᱫᱚ ᱨᱟᱭᱤᱴ ᱜᱮ ᱛᱟᱦᱮᱸ ᱠᱟᱱᱟ, ᱠᱤᱱᱛᱩ ᱱᱚᱰᱮ ᱡᱚᱠᱷᱚᱱᱤᱧ ᱚᱞ ᱠᱟᱫᱟ, ᱧᱮᱞ ᱛᱟᱵᱚᱱ ᱯᱮ, ᱦᱤ ᱨᱟᱭᱤᱴᱥ, ᱱᱚᱰᱮ ᱮᱥ ᱡᱳᱜᱽ ᱠᱟᱱᱟ᱾ ᱚᱱᱠᱟᱜᱮ ᱥᱤᱞᱤ ᱥᱤᱝᱥ ᱮ ᱥᱚᱝ, ᱚᱸᱰᱮ ᱥᱤᱞᱤ ᱫᱚ ᱮᱴᱟᱜᱤᱡ ᱠᱟᱱᱟᱭ, ᱤᱧ, ᱟᱢ ᱥᱮ ᱟᱵᱚ ᱢᱩᱫᱽ ᱨᱮᱫᱚ ᱵᱟᱝ ᱠᱟᱱᱟᱭ᱾ ᱚᱱᱟ ᱠᱷᱟᱹᱛᱤᱨ ᱛᱮ ᱱᱚᱣᱟ ᱵᱷᱟᱨᱵ ᱨᱮᱱᱟᱜ ᱯᱨᱮᱡᱮᱱᱴ ᱯᱷᱚᱨᱢ ᱥᱟᱶᱛᱮ ᱮᱥ ᱡᱳᱜᱽ ᱠᱟᱱᱟ ᱱᱚᱰᱮ᱾ ᱚᱱᱠᱟᱜᱮ ᱮᱥ ᱵᱟ ᱤᱮᱥ ᱡᱳᱜᱽ ᱠᱟᱛᱮ ᱯᱨᱮᱡᱮᱱᱴ ᱤᱱᱰᱤᱯᱷᱤᱱᱟᱭᱤᱴ ᱴᱮᱱᱥ ᱨᱮᱱᱟᱜ ᱥᱮᱱᱴᱮᱱᱥ ᱥᱮ ᱟᱹᱭᱟᱹᱛ ᱜᱟᱵᱟᱱᱚᱜᱼᱟ᱾ ᱚᱱᱟ ᱫᱚ ᱠᱷᱮᱭᱟᱞ ᱫᱚᱦᱚᱭ ᱛᱟᱵᱚᱱ ᱯᱮ᱾ ᱛᱟᱦᱚᱞᱮ ᱥᱟᱵᱡᱮᱠᱴ ᱡᱩᱫᱤ ᱛᱷᱟᱨᱰ ᱯᱟᱨᱥᱚᱱ ᱥᱤᱝᱜᱩᱞᱟᱨ ᱱᱟᱢᱵᱟᱨ ᱥᱮ ᱥᱟᱺᱜᱤᱧ ᱜᱚᱨᱚᱱ ᱨᱮ ᱢᱤᱫ ᱜᱚᱴᱟᱝ ᱦᱩᱭᱩᱜᱼᱟ, ᱩᱱ ᱥᱚᱢᱚᱭ ᱫᱚ ᱵᱷᱟᱨᱵ ᱥᱟᱶᱛᱮ ᱮᱥ ᱵᱟᱠᱷᱟᱱ ᱤᱮᱥ, ᱱᱚᱣᱟ ᱠᱤᱱ ᱡᱟᱦᱟᱸᱴᱟᱜ ᱜᱮ ᱢᱤᱫᱴᱮᱱ ᱞᱟᱜᱟᱛ ᱠᱟᱛᱮ ᱥᱮᱱᱴᱮᱱᱥ ᱥᱮ ᱟᱹᱭᱟᱹᱛ ᱵᱮᱱᱟᱣ ᱦᱩᱭᱩᱜᱼᱟ᱾ ᱱᱤᱛᱚᱜ ᱫᱚ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ, ᱱᱚᱣᱟ ᱨᱮᱱᱟᱜ ᱵᱮᱵᱚᱦᱟᱨ, ᱢᱟᱱᱮ ᱚᱠᱟ ᱚᱠᱟ ᱠᱚᱨᱮ ᱟᱵᱚ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ ᱵᱚᱱ ᱵᱮᱵᱚᱦᱟᱨᱟ᱾ ᱢᱟᱱᱮ ᱢᱤᱫᱴᱮᱱ ᱥᱮᱱᱴᱮᱱᱥ ᱥᱮ ᱟᱹᱭᱟᱹᱛ ᱡᱚᱠᱷᱚᱱᱤᱧ ᱚᱞᱟ, ᱡᱚᱠᱷᱚᱱ ᱵᱚᱱ ᱚᱞᱟ, ᱟᱵᱚ ᱫᱤᱥᱟᱹᱭ ᱫᱚᱦᱚᱭ ᱦᱩᱭᱩᱜ ᱛᱟᱵᱚᱱᱟ ᱡᱮ ᱪᱮᱫ ᱪᱮᱫ ᱡᱤᱱᱤᱥ ᱠᱚ, ᱢᱟᱱᱮ ᱪᱮᱫ ᱪᱮᱫ ᱡᱤᱱᱤᱥ ᱠᱚ ᱫᱤᱥᱟᱹ ᱫᱚᱦᱚ ᱞᱮᱠᱷᱟᱱ ᱡᱮ ᱦᱮᱸ, ᱱᱚᱣᱟ ᱥᱚᱢᱚᱭ ᱫᱚ ᱤᱧ ᱯᱨᱮᱡᱮᱱᱴ ᱤᱱᱰᱤᱯᱷᱤᱱᱟᱭᱤᱴ ᱴᱮᱱᱥ ᱤᱧ ᱵᱮᱵᱚᱦᱟᱨᱟ᱾ ᱚᱱᱮ ᱚᱱᱟᱜᱮ ᱱᱤᱛᱚᱜ ᱫᱚᱵᱚᱱ ᱧᱮᱞᱟ᱾ ᱯᱳᱭᱞᱳ ᱨᱮ ᱡᱟᱦᱟᱸ ᱦᱮᱱᱟᱜᱼᱟ, ᱯᱨᱮᱡᱮᱱᱴ ᱣᱟᱨᱠ ᱥᱮ ᱱᱤᱛ ᱚᱠᱛᱚ ᱨᱮᱭᱟᱜ ᱠᱟᱹᱢᱤ᱾ ᱱᱤᱛᱚᱜ ᱡᱟᱦᱟᱸ ᱠᱟᱹᱢᱤ ᱥᱮ ᱜᱷᱚᱴᱚᱱᱟ ᱦᱩᱭᱩᱜ ᱠᱟᱱᱟ, ᱚᱱᱮ ᱚᱱᱟ ᱡᱚᱠᱷᱚᱱᱤᱧ ᱚᱞᱟ, ᱩᱱ ᱫᱚ ᱚᱵᱚᱥᱥᱳᱭ ᱵᱷᱟᱨᱵ ᱨᱮᱱᱟᱜ ᱥᱮ ᱠᱟᱱᱣᱟ ᱨᱮᱱᱟᱜ ᱯᱨᱮᱡᱮᱱᱴ ᱤᱱᱰᱤᱯᱷᱤᱱᱟᱭᱤᱴ ᱴᱮᱱᱥ ᱵᱮᱵᱚᱦᱟᱨᱟᱹᱧ᱾ ᱡᱮᱢᱚᱱ ᱱᱚᱰᱮᱧ ᱚᱞ ᱠᱟᱫᱟ, I read in class 10, ᱤᱧ ᱠᱞᱟᱥ 10 ᱨᱤᱧ ᱯᱟᱲᱦᱟᱜ ᱠᱟᱱᱟ, ᱯᱟᱲᱦᱟᱜᱼᱟ᱾ ᱡᱮᱢᱚᱱ ᱱᱚᱰᱮ ᱨᱤᱰ ᱫᱚ ᱦᱩᱭᱩᱜ ᱠᱟᱱᱟ ᱯᱨᱮᱡᱮᱱᱴ ᱯᱷᱚᱨᱢ᱾ ᱚᱱᱠᱟᱜᱮ we play football now, play ᱱᱚᱣᱟ ᱦᱚᱸ ᱯᱨᱮᱡᱮᱱᱴ ᱯᱷᱚᱨᱢ ᱠᱟᱱᱟ᱾ ᱚᱱᱟ ᱠᱷᱟᱹᱛᱤᱨ ᱛᱮ ᱟᱞᱮ ᱱᱤᱛᱚᱜ ᱯᱷᱩᱴᱵᱚᱞ ᱞᱮ ᱠᱷᱮᱞ ᱮᱫᱟ᱾ ᱛᱟᱦᱞᱮ ᱱᱤᱛᱚᱜ ᱠᱟᱹᱢᱤ ᱨᱮᱱᱟᱜ ᱠᱟᱛᱷᱟᱭ ᱞᱟᱹᱭ ᱮᱫᱟ, ᱚᱱᱟ ᱠᱷᱟᱹᱛᱤᱨ ᱛᱮ ᱱᱚᱰᱮ ᱯᱞᱮ ᱨᱮᱱᱟᱜ ᱯᱨᱮᱡᱮᱱᱴ ᱯᱷᱚᱨᱢ ᱵᱮᱵᱚᱦᱟᱨ ᱠᱟᱱᱟ᱾ ᱚᱱᱠᱟᱜᱮ ᱫᱚᱥᱟᱨ ᱨᱮ ᱡᱩᱫᱤ ᱵᱚᱱ ᱧᱮᱞᱟ, ᱨᱮᱜᱩᱞᱟᱨ ᱦᱮᱵᱤᱴ ᱥᱮ ᱦᱮᱣᱟ ᱯᱷᱚᱴᱮᱞ ᱞᱟᱹᱜᱤᱫ, ᱢᱟᱱᱮ ᱡᱟᱦᱟᱱᱟᱜ ᱫᱤᱱᱟᱹᱢ ᱦᱚᱭᱛᱳ ᱚᱱᱟ ᱠᱟᱹᱢᱤᱧ ᱠᱚᱨᱟᱣᱟ ᱥᱮᱵᱚᱱ ᱠᱚᱨᱟᱣᱟ, ᱚᱱᱮ ᱚᱱᱠᱟᱱᱟᱜ ᱡᱟᱦᱟᱱᱟᱜ ᱠᱟᱛᱷᱟ ᱥᱮ ᱜᱷᱚᱴᱚᱱᱟ ᱠᱚ ᱡᱩᱫᱤ ᱚᱞᱟᱵᱚᱱ, ᱩᱱ ᱥᱚᱢᱚᱭ ᱠᱤᱱᱛᱩ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱪᱚᱞᱚᱛ ᱱᱤᱛᱚᱝ ᱱᱟᱝ ᱞᱟᱜᱟᱛᱚᱜᱼᱟ᱾ ᱱᱚᱰᱮ ᱫᱟᱹᱭᱠᱟᱹ ᱞᱮᱠᱟᱛᱮ ᱵᱚᱱ ᱧᱮᱞᱟ, ᱡᱩᱫᱤ ᱧᱮᱞᱚᱜᱼᱟ, ᱧᱮᱞ ᱯᱮ, I read English every morning. ᱤᱧ ᱫᱤᱱᱟᱹᱢ ᱥᱮᱛᱟᱜ ᱵᱮᱲᱟ ᱤᱝᱨᱮᱡᱤᱧ ᱯᱟᱲᱦᱟᱜᱼᱟ᱾ ᱢᱟᱱᱮ ᱫᱤᱱᱟᱹᱢ ᱥᱮᱛᱟᱜ ᱵᱮᱲᱟ, ᱢᱟᱱᱮ ᱱᱚᱣᱟ ᱦᱚᱸ ᱢᱤᱫᱴᱮᱱ ᱚᱵᱵᱷᱟᱥ ᱠᱟᱱ ᱛᱤᱧᱟᱹ᱾ ᱛᱟᱦᱚᱞᱮ ᱫᱤᱱᱟᱹᱢ ᱥᱮᱛᱟᱜ ᱵᱮᱲᱟ ᱤᱝᱨᱮᱡᱤᱧ ᱯᱟᱲᱦᱟᱜᱼᱟ, ᱱᱚᱣᱟ ᱦᱚᱸ ᱦᱮᱣᱟ ᱥᱮ ᱚᱵᱵᱷᱟᱥ, ᱚᱱᱟ ᱠᱷᱟᱹᱛᱤᱨ ᱛᱮ ᱱᱚᱰᱮ ᱯᱨᱮᱡᱮᱱᱴ ᱯᱷᱚᱨᱢ ᱵᱮᱵᱚᱦᱟᱨ ᱠᱟᱱᱟ ᱵᱷᱟᱨᱵ ᱨᱮᱱᱟᱜ᱾ ᱚᱱᱠᱟᱜᱮ ᱱᱚᱰᱮ ᱵᱚᱱ ᱧᱮᱞᱟ, My father goes to market every day. ᱫᱤᱱᱟᱹᱢ ᱦᱤᱞᱳᱜ ᱤᱧ ᱵᱟᱵᱟ ᱵᱟᱡᱟᱨᱮ ᱪᱟᱞᱟᱜᱼᱟ᱾ ᱛᱟᱦᱚᱞᱮ ᱱᱚᱣᱟ ᱦᱚᱸ ᱫᱤᱱᱟᱹᱢ ᱦᱤᱞᱳᱜ ᱡᱮᱦᱮᱛᱩ ᱪᱟᱞᱟᱜᱼᱟᱭ, ᱱᱚᱣᱟ ᱦᱚᱸ ᱦᱮᱣᱟ ᱨᱮᱱᱟᱜ ᱵᱮᱯᱟᱨ ᱠᱟᱱᱟ᱾ ᱚᱱᱟ ᱠᱷᱟᱹᱛᱤᱨ ᱛᱮ ᱱᱚᱰᱮ ᱵᱷᱟᱨᱵ ᱨᱮᱱᱟᱜ ᱯᱨᱮᱡᱮᱱᱴ ᱯᱷᱚᱨᱢ ᱥᱮ ᱯᱨᱮᱡᱮᱱᱴ ᱤᱱᱰᱤᱯᱷᱤᱱᱟᱭᱤᱴ ᱴᱮᱱᱥ ᱱᱚᱰᱮ ᱵᱮᱵᱚᱦᱟᱨ ᱠᱟᱱᱟ᱾ ᱛᱮᱥᱟᱨ ᱨᱮ ᱡᱩᱫᱤ ᱵᱚᱱ ᱧᱮᱞᱟ, ᱱᱚᱰᱮ ᱧᱮᱞᱚᱜᱼᱟ, ᱧᱮᱞ ᱛᱟᱵᱚᱱ ᱯᱮ, ᱤᱭᱩᱱᱤᱵᱷᱟᱨᱥᱟᱞ ᱴᱨᱩᱛᱷ, ᱢᱟᱱᱮ ᱪᱤᱨᱚ ᱥᱚᱛᱛᱚ ᱥᱟᱹᱨᱤ ᱜᱷᱚᱴᱚᱱ ᱥᱮ ᱠᱟᱛᱷᱟ ᱡᱩᱫᱤ ᱵᱩᱡᱷᱟᱹᱜᱼᱟ, ᱩᱱ ᱥᱚᱢᱚᱭ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ ᱵᱮᱵᱚᱦᱟᱨ ᱦᱩᱭᱩᱜᱼᱟ᱾ ᱡᱮᱢᱚᱱ, The sun sets in the west. ᱵᱮᱲᱟ ᱯᱚᱥᱪᱤᱢ ᱥᱮᱫ ᱥᱮ ᱛᱟᱭᱱᱚᱢ ᱥᱮᱫ ᱮ ᱰᱩᱵᱩᱡᱚᱜᱼᱟᱭ᱾ ᱱᱚᱣᱟ ᱫᱚ ᱚᱠᱚᱭ ᱦᱚᱸ ᱵᱟᱵᱚᱱ ᱯᱟᱞᱴᱟᱣ ᱫᱟᱲᱮᱭᱟᱜᱼᱟ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱛᱟᱦᱚᱞᱮ ᱚᱱᱟ ᱠᱷᱟᱹᱛᱤᱨ ᱛᱮ ᱱᱚᱰᱮ ᱫᱚ ᱯᱨᱮᱡᱮᱱᱴ ᱯᱷᱚᱨᱢ ᱵᱮᱵᱚᱦᱟᱨ ᱠᱟᱱᱟ᱾ ᱚᱱᱠᱟᱜᱮ, The earth moves round the sun. ᱟᱵᱚᱣᱟᱜ ᱱᱚᱣᱟ ᱫᱷᱟᱹᱨᱛᱤ ᱵᱮᱲᱟ ᱛᱟᱞᱟᱨᱮ ᱫᱚᱦᱚ ᱠᱟᱛᱮ ᱩᱱᱤ ᱵᱮᱲᱦᱟᱭ ᱛᱮ ᱟᱹᱪᱩᱨᱟᱭ᱾ ᱛᱟᱦᱚᱞᱮ ᱱᱚᱣᱟ ᱦᱚᱸ ᱢᱩᱵᱷᱥ, ᱱᱚᱣᱟ ᱯᱨᱮᱡᱮᱱᱴ ᱯᱷᱚᱨᱢ ᱵᱮᱵᱚᱦᱟᱨ ᱠᱟᱱᱟ᱾ ᱱᱚᱰᱮ ᱧᱮᱞ ᱛᱟᱵᱚᱱ ᱯᱮ, ᱥᱮᱴ ᱥᱟᱶᱛᱮ ᱮᱥ ᱡᱳᱜ ᱠᱟᱱᱟ᱾ ᱱᱚᱰᱮ ᱫᱟ ᱥᱟᱱ ᱫᱚ ᱦᱩᱭᱩᱜ ᱠᱟᱱᱟ, ᱦᱟᱱᱮ ᱯᱳᱭᱞᱳ ᱨᱤᱧ ᱞᱟᱹᱭ ᱟᱠᱟᱫ ᱯᱮᱭᱟ ᱡᱮ ᱛᱷᱟᱨᱰ ᱯᱟᱨᱥᱚᱱ ᱥᱤᱝᱜᱩᱞᱟᱨ ᱱᱟᱢᱵᱟᱨ ᱡᱩᱫᱤ ᱛᱟᱦᱮᱱᱟ, ᱛᱟᱦᱚᱞᱮ ᱠᱷᱟᱱ ᱫᱚ ᱵᱷᱟᱨᱵ ᱥᱟᱶᱛᱮ ᱮᱥ ᱥᱮ ᱤᱮᱥ ᱡᱳᱜᱚᱜᱼᱟ᱾ ᱚᱸᱰᱮ ᱚᱱᱟ ᱠᱷᱟᱹᱛᱤᱨ ᱛᱮ ᱮᱥ ᱡᱳᱜ ᱠᱟᱱᱟ᱾ ᱚᱸᱰᱮ ᱦᱚᱸ ᱫᱟ ᱟᱨᱛᱷ, ᱤᱧ, ᱟᱢ ᱥᱮ ᱟᱵᱚ ᱢᱚᱫᱽᱫᱷᱮ ᱨᱮᱫᱚ ᱵᱟᱝ ᱯᱟᱲᱟᱜ ᱠᱟᱱᱟ, ᱚᱱᱟ ᱠᱷᱟᱹᱛᱤᱨ ᱛᱮ ᱛᱷᱟᱨᱰ ᱯᱟᱨᱥᱚᱱ ᱥᱤᱝᱜᱩᱞᱟᱨ ᱢᱤᱫᱴᱮᱱ ᱜᱮ ᱵᱩᱡᱷᱟᱹᱜ ᱠᱟᱱᱟ, ᱚᱱᱟ ᱠᱷᱟᱹᱛᱤᱨ ᱛᱮ ᱱᱚᱣᱟ ᱱᱚᱰᱮ ᱦᱚᱸ ᱮᱥ ᱵᱮᱵᱚᱦᱟᱨ ᱠᱟᱱᱟ᱾ ᱯᱩᱱᱟᱜ ᱡᱩᱫᱤ ᱵᱚᱱ ᱧᱮᱞᱟ ᱵᱮᱵᱚᱦᱟᱨ ᱞᱮᱠᱟᱛᱮ, ᱴᱩ ᱠᱳᱴ ᱯᱷᱨᱚᱢ ᱚᱛᱷᱟᱨᱥ, ᱢᱟᱱᱮ ᱚᱱᱚᱞᱤᱭᱟᱹ ᱥᱮ ᱚᱱᱚᱬᱦᱤᱭᱟᱹᱣᱟᱜ ᱡᱟᱦᱟᱱᱟᱜ ᱚᱞ ᱡᱩᱫᱤ ᱟᱵᱚ ᱠᱳᱴ ᱦᱤᱥᱟᱹᱵ ᱛᱮᱵᱚᱱ ᱚᱞ ᱨᱮᱵᱚᱱ ᱥᱚᱫᱚᱨᱟᱵᱚᱱ, ᱩᱱ ᱥᱚᱢᱚᱭ ᱯᱨᱮᱡᱮᱱᱴ ᱯᱷᱚᱨᱢ ᱵᱚᱱ ᱵᱮᱵᱚᱦᱟᱨᱟ᱾ ᱡᱮᱢᱚᱱ ᱱᱚᱰᱮ ᱢᱤᱫᱴᱮᱱ ᱤᱝᱞᱤᱥ ᱠᱚᱵᱤ ᱥᱮ ᱯᱳᱭᱮᱴ ᱠᱤᱴᱥ, ᱩᱱᱤᱭᱟᱜ ᱢᱤᱫᱴᱮᱱ ᱠᱚᱵᱤᱛᱟ ᱨᱮᱱᱟᱜ ᱞᱟᱭᱤᱱ, ᱚᱱᱚᱬᱦᱮ ᱨᱮᱱᱟᱜ ᱞᱟᱭᱤᱱ ᱠᱟᱱᱟ, "Beauty is truth, says Keats." ᱛᱟᱦᱞᱮ ᱠᱤᱴᱥ ᱮ ᱞᱟᱹᱭ ᱠᱟᱫᱟ, "Beauty is truth." ᱱᱚᱜᱼᱚᱭ ᱥᱮᱡ, ᱚᱱᱟ ᱠᱷᱟᱹᱛᱤᱨ ᱛᱮ ᱯᱨᱮᱡᱮᱱᱴ ᱤᱱᱰᱤᱯᱷᱤᱱᱟᱭᱤᱴ ᱴᱮᱱᱥ ᱵᱮᱵᱚᱦᱟᱨ ᱠᱟᱱᱟ ᱱᱚᱰᱮ᱾ ᱡᱮᱢᱚᱱ ᱱᱚᱰᱮ ᱢᱤᱫᱴᱮᱱ ᱟᱨᱚ ᱦᱮᱱᱟᱜᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱢ ᱦᱚᱸ ᱢᱮᱱᱟᱢ, ᱥᱮᱡ ᱜᱩᱨᱩ ᱜᱚᱢᱠᱮ᱾" ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱠᱟᱛᱷᱟᱭ ᱞᱟᱹᱭ ᱠᱟᱫᱟ, ᱚᱱᱟ ᱠᱷᱟᱹᱛᱤᱨ ᱛᱮ ᱱᱚᱰᱮ ᱥᱮᱡ ᱫᱚ ᱯᱨᱮᱡᱮᱱᱴ ᱯᱷᱚᱨᱢ ᱵᱮᱵᱚᱦᱟᱨ ᱠᱟᱱᱟ᱾ ᱚᱱᱠᱟᱜᱮ ᱟᱨ ᱢᱤᱫᱴᱮᱱ ᱵᱚᱱ ᱧᱮᱞ ᱞᱮᱜᱮ, ᱱᱚᱰᱮ ᱚᱞ ᱠᱟᱱᱟ "to express a future action", ᱢᱟᱱᱮ ᱫᱟᱨᱟᱭ ᱱᱟᱝ ᱨᱮᱱᱟᱜ ᱜᱷᱚᱴᱚᱱᱟ ᱵᱩᱡᱷᱟᱹᱣ ᱦᱚᱪᱚ ᱞᱟᱹᱜᱤᱫ ᱠᱤᱪᱷᱩ ᱠᱤᱪᱷᱩ ᱥᱚᱢᱚᱭ ᱫᱚ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ ᱵᱚᱱ ᱵᱮᱵᱚᱦᱟᱨᱟ᱾ ᱡᱮᱢᱚᱱ "School reopens after holiday", ᱡᱟᱦᱟᱱᱟᱜ ᱪᱷᱩᱴᱤ ᱯᱚᱨᱮ ᱜᱮ ᱥᱠᱩᱞ ᱠᱷᱩᱞᱟᱹᱣ ᱨᱮᱱᱟᱜ ᱠᱟᱛᱷᱟ ᱡᱚᱠᱷᱚᱱ ᱞᱟᱹᱭᱚᱜᱚᱜᱼᱟ, ᱩᱱ ᱥᱚᱢᱚᱭ ᱨᱤᱳᱯᱮᱱᱥ, ᱱᱚᱣᱟ ᱯᱨᱮᱡᱮᱱᱴ ᱯᱷᱚᱨᱢ ᱵᱮᱵᱚᱦᱟᱨᱚᱜᱼᱟ᱾ "He starts from Delhi this evening", ᱩᱱᱤ ᱛᱮᱦᱮᱧ ᱫᱤᱞᱞᱤ ᱞᱟᱹᱜᱤᱫ ᱮ, ᱛᱮᱦᱮᱧ ᱟᱹᱭᱩᱵ ᱵᱮᱲᱟ ᱦᱟᱸᱜ ᱠᱷᱟᱱ ᱫᱤᱞᱞᱤ ᱞᱟᱹᱜᱤᱫ ᱮ ᱮᱦᱚᱵᱟᱭ ᱥᱮ ᱪᱟᱞᱟᱜᱼᱟᱭ᱾ ᱚᱱᱟ ᱥᱴᱟᱨᱴᱥ, ᱱᱚᱣᱟ ᱦᱚᱸ ᱯᱨᱮᱡᱮᱱᱴ ᱯᱷᱚᱨᱢ ᱵᱮᱵᱚᱦᱟᱨ ᱠᱟᱱᱟ᱾ ᱦᱚᱸ ᱚᱱᱠᱟ ᱠᱟᱛᱮᱫ ᱟᱵᱚ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱱᱤᱛᱚᱝ, ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ ᱨᱮᱱᱟᱜ ᱵᱮᱵᱚᱦᱟᱨ ᱠᱚᱵᱚᱱ ᱧᱮᱞ ᱠᱮᱫᱟ᱾ ᱚᱸᱰᱮ ᱥᱟᱱᱛᱟᱲᱤ ᱥᱮᱱᱴᱮᱱᱥ ᱥᱮ ᱟᱹᱭᱟᱹᱛ ᱨᱮᱱᱟᱜ ᱡᱩᱫᱤ ᱵᱚᱱ ᱧᱮᱞᱟ, ᱚᱱᱟ ᱟᱹᱭᱟᱹᱛ ᱨᱮ ᱠᱤᱪᱷᱩ ᱵᱳᱭᱥᱤᱥᱴᱚ ᱵᱚᱱ ᱧᱟᱢᱟ, ᱡᱟᱦᱟᱸ ᱠᱚᱫᱚ ᱱᱚᱰᱮ ᱧᱮᱞ ᱯᱮ ᱤᱧ ᱚᱞ ᱠᱟᱫᱟ᱾ ᱥᱟᱱᱛᱟᱲᱤ ᱟᱹᱭᱟᱹᱛ ᱨᱮᱱᱟᱜ ᱠᱟᱱᱣᱟ ᱡᱮᱱᱮᱫ ᱞᱮᱠᱟᱛᱮ ᱚ, ᱟ ᱟᱨ ᱟ, ᱚ, ᱟ, ᱟ ᱠᱤᱱ ᱢᱩᱬᱩᱫ ᱠᱟᱱᱣᱟ ᱢᱩᱪᱟᱹᱫ ᱨᱮ ᱡᱮᱞᱮᱫᱚᱜᱼᱟ᱾ ᱢᱟᱱᱮ ᱡᱮᱢᱚᱱ, "ᱤᱧ 10 ᱪᱟᱱᱟᱪ ᱨᱤᱧ ᱯᱟᱲᱦᱟᱜᱼᱟ᱾" ᱱᱚᱜᱼᱚᱭ ᱢᱩᱬᱩᱫ ᱠᱟᱱᱣᱟ ᱢᱟᱱᱮ ᱢᱮᱱ ᱵᱷᱟᱨᱵ, ᱢᱮᱱ ᱵᱷᱟᱨᱵ ᱥᱟᱶᱛᱮ ᱚ, ᱟ ᱵᱟᱠᱷᱟᱱ ᱟ, ᱦᱚᱸᱜᱼᱚ ᱱᱚᱣᱟ ᱠᱤᱱ ᱢᱚᱫᱽᱫᱷᱮ ᱨᱮ ᱡᱟᱦᱟᱸᱴᱟᱜ ᱜᱮ ᱢᱤᱫᱴᱮᱱ ᱚᱵᱚᱥᱥᱳᱭ ᱛᱟᱦᱮᱱᱟ ᱱᱚᱣᱟ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ ᱨᱮ᱾ ᱱᱚᱰᱮ ᱤᱧ 10 ᱪᱟᱱᱟᱪ ᱨᱤᱧ ᱯᱟᱲᱦᱟᱜᱼᱟ, ᱯᱟᱲᱦᱟᱜᱼᱟ, ᱚᱜᱼᱟ, ᱦᱚᱸᱭ ᱚᱜᱼᱟ, ᱯᱟᱲᱦᱟᱣ, ᱯᱟᱲᱦᱟᱜᱼᱟ, ᱚᱜᱼᱟ, ᱱᱚᱣᱟ ᱨᱮ ᱡᱳᱜᱽ ᱠᱟᱱᱟ᱾ ᱤᱝᱨᱮᱡᱤ ᱛᱮ ᱡᱟᱦᱟᱸ ᱵᱚᱱ I read in class 10᱾ ᱛᱟᱨᱯᱚᱨᱮ ᱟᱨ ᱢᱤᱫᱴᱮᱱ ᱫᱟᱹᱭᱠᱟᱹ ᱵᱚᱱ ᱧᱮᱞᱟ, ᱵᱮᱲᱟ ᱫᱤᱱᱟᱹᱢ ᱥᱟᱢᱟᱝ ᱥᱮᱫ ᱮ ᱨᱟᱠᱟᱵᱼᱟ᱾ ᱵᱮᱲᱟ ᱫᱤᱱᱟᱹᱢ ᱜᱮ, ᱱᱚᱣᱟ ᱞᱟᱦᱟ ᱨᱮᱜᱤᱧ ᱞᱟᱹᱭ ᱠᱟᱫᱟ, ᱥᱟᱹᱨᱤᱭᱟᱜ ᱜᱷᱚᱴᱚᱱᱟ ᱠᱟᱱᱟ᱾ ᱱᱚᱣᱟ ᱨᱮᱦᱚᱸ ᱨᱟᱠᱟᱵᱼᱟ, ᱨᱟᱠᱟᱵ ᱦᱩᱭᱩᱜ ᱠᱟᱱᱟ ᱠᱟᱱᱣᱟ, ᱚᱱᱟ ᱥᱟᱶᱛᱮ ᱟ ᱱᱚᱰᱮ ᱡᱳᱜᱽ ᱠᱟᱱᱟ ᱥᱮ ᱚᱱᱟᱨᱮ ᱡᱮᱞᱮᱫ ᱠᱟᱱᱟ᱾ ᱛᱟᱦᱞᱮ ᱚᱸᱰᱮ ᱦᱚᱸ ᱞᱟᱹᱭ ᱠᱟᱱᱟ ᱡᱮ ᱚᱜᱼᱟ ᱵᱟᱠᱷᱟᱱ ᱟ, ᱱᱚᱣᱟ ᱠᱤᱱ ᱢᱩᱫᱽᱨᱮ ᱡᱟᱦᱟᱸᱴᱟᱜ ᱜᱮ ᱢᱤᱫᱴᱮᱱ ᱢᱩᱲᱩᱫ ᱠᱟᱱᱣᱟ ᱥᱮ ᱢᱮᱱ ᱵᱷᱟᱨᱵ ᱥᱟᱶᱛᱮ ᱡᱮᱞᱮᱫᱚᱜᱼᱟ᱾ ᱛᱟᱦᱞᱮ ᱱᱚᱰᱮ ᱵᱚᱱ ᱧᱮᱞ ᱠᱮᱫᱟ ᱟ ᱦᱮᱱᱟᱜᱼᱟ, ᱱᱚᱰᱮ ᱚᱜᱼᱟ᱾ ᱦᱚᱸᱜᱼᱚ ᱱᱚᱝᱠᱟᱱᱟᱜ ᱟᱵᱚ ᱥᱟᱱᱛᱟᱲᱤ ᱠᱷᱚᱱᱟᱜ ᱡᱩᱫᱤ ᱤᱝᱨᱮᱡᱤ ᱨᱮᱵᱚᱱ ᱴᱨᱟᱱᱥᱯᱷᱚᱨᱢᱟ, ᱢᱟᱱᱮ ᱥᱟᱱᱛᱟᱲᱤ ᱟᱹᱭᱟᱹᱛ ᱠᱷᱚᱱᱟᱜ ᱤᱝᱨᱮᱡᱤ ᱟᱹᱭᱟᱹᱛ ᱨᱮᱵᱚᱱ ᱤᱫᱤᱭᱟ, ᱩᱱ ᱥᱚᱢᱚᱭ ᱠᱤᱱᱛᱩ ᱦᱚᱸᱜᱼᱚ ᱱᱚᱣᱟ ᱠᱚ ᱟᱵᱚ ᱫᱤᱥᱟᱹ ᱫᱚᱦᱚᱭ ᱦᱩᱭᱩᱜ ᱛᱟᱵᱚᱱᱟ᱾ ᱢᱟᱱᱮ ᱠᱟᱱᱣᱟ, ᱢᱩᱲᱩᱫ ᱠᱟᱱᱣᱟ ᱨᱮ ᱚᱜᱼᱟ ᱛᱟᱦᱮᱱᱟ ᱚᱛᱷᱚᱵᱟ ᱟ ᱛᱟᱦᱮᱸ ᱞᱮᱱᱠᱷᱟᱱ ᱟᱵᱚ ᱚᱱᱟ ᱫᱚ ᱯᱨᱮᱡᱮᱱᱴ ᱤᱱᱰᱤᱯᱷᱤᱱᱟᱭᱤᱴ ᱴᱮᱱᱥ ᱛᱮᱵᱚᱱ ᱜᱟᱵᱟᱱᱟ᱾ ᱛᱟᱦᱞᱮ ᱦᱚᱸᱜᱼᱚ ᱱᱚᱝᱠᱟ ᱠᱟᱛᱮᱫ ᱟᱵᱚ ᱯᱨᱮᱡᱮᱱᱴ ᱤᱱᱰᱤᱯᱷᱤᱱᱟᱭᱤᱴ ᱴᱮᱱᱥ ᱥᱮ ᱫᱤᱱᱟᱹᱢ ᱱᱤᱛᱚᱝ ᱱᱟᱝ ᱤᱫᱤ ᱠᱟᱛᱮ ᱵᱚᱱ ᱵᱟᱲᱟᱭ ᱠᱮᱫᱟ᱾ ᱱᱚᱣᱟ ᱵᱟᱠᱷᱨᱟ ᱛᱮ ᱡᱩᱫᱤ ᱟᱨᱚ ᱡᱟᱦᱟᱱᱟᱜ ᱵᱟᱲᱟᱭ ᱛᱮᱱᱟᱜ ᱛᱟᱦᱮᱱᱟ, ᱚᱵᱚᱥᱥᱳᱭ ᱠᱚᱢᱮᱱᱴ ᱛᱟᱞᱟᱛᱮ ᱯᱮ ᱠᱩᱞᱤᱧ ᱛᱟᱵᱚᱱᱟ᱾ ᱟᱨ ᱵᱟᱹᱠᱤ ᱡᱟᱦᱟᱸ ᱴᱮᱱᱥ ᱨᱮᱱᱟᱜ ᱵᱷᱟᱜᱽ ᱠᱚ ᱛᱟᱦᱮᱸᱭᱮᱱᱟ, ᱯᱨᱮᱡᱮᱱᱴ ᱴᱮᱱᱥ ᱨᱮᱱᱟᱜ ᱜᱮ ᱟᱨᱚ ᱯᱮᱭᱟ ᱵᱷᱟᱜᱽ ᱛᱟᱦᱮᱸᱭᱮᱱᱟ, ᱚᱱᱟ ᱠᱚᱫᱚ ᱫᱟᱨᱟᱭ ᱠᱟᱱ ᱵᱷᱤᱰᱤᱭᱳ ᱨᱮ ᱯᱮ ᱧᱮᱞ ᱧᱟᱢᱟ᱾ ᱚᱵᱚᱥᱥᱳᱭ ᱟᱵᱟᱨᱤᱧ ᱞᱟᱹᱭᱟ ᱡᱮ ᱱᱚᱣᱟ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱟᱱ ᱠᱷᱟᱱ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱵᱚᱥᱥᱳᱭ ᱱᱚᱣᱟ ᱵᱷᱤᱰᱤᱭᱳ ᱥᱮᱭᱟᱨ ᱯᱮ᱾ ᱢᱟ ᱛᱟᱦᱞᱮ᱾